ᱯᱚᱞᱤᱴᱤᱠᱟᱞ ᱛᱮᱵᱚᱱ ᱪᱟᱞᱟᱣ ᱞᱮᱱᱠᱷᱟᱱ ᱢᱤᱫᱴᱷᱮᱡ ᱠᱟᱛᱮ, ᱯᱚᱞᱤᱴᱤᱠᱟᱞ ᱛᱮᱵᱚᱱ ᱪᱟᱞᱟᱣ ᱞᱮᱱᱠᱷᱟᱱ ᱢᱤᱫᱴᱷᱮᱡ ᱠᱟᱛᱮ ᱛᱟᱦᱚᱞᱮ ᱦᱟᱴᱟᱜ ᱦᱟᱴᱟᱜ ᱵᱚᱱ ᱧᱟᱢᱟ, ᱟᱨ ᱱᱚᱱ ᱯᱚᱞᱤᱴᱤᱠᱟᱞ ᱛᱮᱵᱚᱱ ᱪᱟᱞᱟᱣ ᱞᱮᱱᱠᱷᱟᱱ ᱟᱵᱚ ᱯᱟᱵᱽᱞᱤᱠ ᱫᱚ ᱵᱟᱴᱟᱜ ᱵᱟᱴᱟᱜ ᱵᱚᱱ ᱧᱟᱢᱟ᱾ ᱢᱟ ᱮᱱ ᱟᱵᱚᱨᱮᱱ ᱜᱚᱲᱚᱢ ᱦᱟᱲᱟᱢ ᱛᱟᱠᱚ ᱠᱚ ᱟᱱᱫᱳᱞᱚᱱ ᱟᱹᱜᱩ ᱠᱮᱫᱟ, ᱨᱳᱰ ᱪᱟᱠᱟ ᱠᱚ ᱡᱟᱢ ᱟᱹᱜᱩ ᱠᱮᱫᱟ, ᱤᱧ ᱵᱟᱵᱟ ᱛᱟᱠᱚ ᱨᱳᱰ ᱪᱟᱠᱟ ᱠᱚ ᱡᱟᱢ ᱟᱹᱜᱩ ᱠᱮᱫᱟ᱾ ᱱᱤᱛᱚᱜ ᱟᱵᱚ ᱦᱚᱸᱵᱚᱱ ᱨᱳᱰ ᱪᱟᱠᱟ ᱵᱚᱱ ᱡᱟᱢ ᱤᱫᱤᱭᱟᱵᱚᱱ, ᱟᱱᱫᱳᱞᱚᱱ ᱤᱫᱤᱭᱟᱵᱚᱱ, ᱥᱚᱨᱠᱟᱨ ᱵᱚᱱ ᱜᱷᱮᱨᱟᱣ ᱤᱫᱤ ᱠᱚᱣᱟ, ᱟᱵᱚᱨᱮᱱ ᱜᱤᱫᱽᱨᱟᱹ ᱦᱚᱸ ᱤᱱᱠᱟ ᱜᱮ ᱪᱟᱞᱟᱜᱼᱟ, ᱢᱮᱱᱠᱷᱟᱱ ᱦᱚᱠ ᱚᱠᱟᱴᱟᱜ ᱠᱟᱱ ᱚᱱᱟ ᱫᱚ ᱵᱟᱵᱚᱱ ᱧᱟᱢᱟ᱾ ᱱᱚᱱ ᱯᱚᱞᱤᱴᱤᱠᱟᱞ ᱨᱮᱫᱚ ᱩᱱᱠᱩᱣᱟᱜ ᱜᱮ ᱞᱟᱵᱷ ᱦᱩᱭᱩᱜᱼᱟ, ᱚᱠᱚᱭ ᱠᱚ ᱪᱮᱛᱟᱱ ᱨᱮ ᱢᱮᱱᱟᱜ ᱠᱚᱣᱟ, ᱥᱴᱮᱴ ᱞᱮᱵᱮᱞ ᱨᱮᱱ ᱥᱚᱝᱜᱚᱴᱷᱚᱱ ᱨᱮ ᱚᱠᱚᱭ ᱠᱚ ᱢᱮᱱᱟᱜ ᱠᱚᱣᱟ, ᱞᱤᱰᱟᱨᱥᱤᱯ ᱠᱚ᱾ ᱡᱚᱦᱟᱨ, ᱤᱧ ᱜᱮ ᱵᱷᱤᱢ ᱥᱚᱨᱮᱱ, ᱟᱨ ᱟᱯᱮ ᱠᱚ ᱢᱮᱱᱟᱜ ᱯᱮᱭᱟ ᱮᱢ ᱞᱟᱭᱤᱵᱷ 6380 ᱨᱮ᱾ ᱪᱚᱞᱚ ᱵᱚᱱ ᱛᱮᱦᱮᱧᱟᱜ ᱢᱤᱫᱴᱮᱱ ᱤᱢᱯᱚᱨᱴᱮᱱᱴ ᱴᱚᱯᱤᱠ ᱱᱚᱣᱟ ᱜᱮ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱞᱟᱱᱚᱜ ᱡᱟᱦᱟᱸ ᱫᱚᱠᱚ ᱩᱱᱠᱩ ᱠᱚ ᱵᱟᱝᱜᱟᱞ ᱵᱚᱱᱫᱷ ᱠᱚ ᱦᱚᱦᱚ ᱞᱮᱫᱼᱟ ᱠᱚ, ᱟᱠᱚᱣᱟᱜ ᱮᱡᱮᱱᱰᱟ ᱤᱫᱤ ᱠᱟᱛᱮ, ᱟᱠᱚᱣᱟᱜ ᱚᱫᱷᱤᱠᱟᱨ, ᱟᱠᱚᱣᱟᱜ ᱫᱚ ᱵᱟᱝ, ᱟᱵᱚᱣᱟᱜ᱾ ᱦᱮᱸ, ᱱᱚᱣᱟ ᱢᱮᱱ ᱴᱷᱤᱠᱚᱜᱼᱟ, ᱟᱵᱚᱣᱟᱜ᱾ 12 ᱜᱚᱴᱟᱝ ᱫᱟᱹᱵᱤ ᱫᱟᱵᱟ ᱛᱟᱦᱮᱸ ᱠᱟᱱᱟ, ᱟᱨ ᱡᱟᱦᱟᱸ ᱫᱚ ᱱᱚᱝᱠᱟᱱᱟᱜ ᱨᱳᱰ ᱡᱟᱢ, ᱪᱟᱠᱟ ᱡᱟᱢ, ᱨᱮᱞ ᱨᱩᱠᱚ, ᱱᱚᱝᱠᱟᱱᱟᱜ ᱟᱱᱫᱳᱞᱚᱱ ᱟᱵᱚ ᱟᱹᱫᱤᱵᱟᱹᱥᱤ ᱠᱚ, ᱠᱷᱟᱥ ᱠᱟᱨᱛᱮ ᱥᱟᱱᱛᱟᱲ ᱠᱚ ᱥᱮ ᱟᱹᱫᱤᱵᱟᱹᱥᱤ ᱠᱚ ᱟᱵᱚ ᱟᱹᱰᱤ ᱫᱤᱱ ᱠᱷᱚᱱ ᱵᱚᱱ ᱧᱮᱞ ᱟᱹᱜᱩ ᱠᱟᱜᱼᱟ, ᱟᱹᱰᱤ ᱫᱤᱱ ᱠᱷᱚᱱ ᱵᱚᱱ ᱧᱮᱞ ᱟᱹᱜᱩ ᱠᱟᱜᱼᱟ, ᱱᱤᱛ ᱠᱷᱚᱱ ᱫᱚ ᱵᱟᱝ, ᱤᱧ ᱦᱩᱰᱤᱧ ᱠᱷᱚᱱᱟᱜ ᱜᱤᱧ ᱧᱮᱞ ᱟᱹᱜᱩ ᱠᱟᱜᱼᱟ᱾ ᱨᱳᱰ ᱡᱟᱢ ᱦᱩᱭᱩᱜᱼᱟ, ᱪᱟᱠᱟ ᱡᱟᱢ ᱦᱩᱭᱩᱜᱼᱟ, ᱨᱮᱞ ᱨᱩᱠᱚᱭ ᱦᱩᱭᱩᱜᱼᱟ, ᱢᱟᱱᱮ ᱟᱱᱫᱳᱞᱚᱱ, ᱱᱚᱝᱠᱟ ᱟᱱᱫᱳᱞᱚᱱ, ᱱᱚᱝᱠᱟ ᱟᱱᱫᱳᱞᱚᱱ, ᱱᱚᱝᱠᱟᱱ ᱮᱡᱮᱱᱰᱟ, ᱱᱚᱝᱠᱟ ᱵᱚᱱ ᱠᱚᱭᱮᱫ ᱠᱚᱣᱟ, ᱱᱚᱝᱠᱟ ᱵᱚᱱ ᱨᱮᱡ ᱠᱚᱭᱮᱫ ᱠᱚᱣᱟ, ᱠᱚᱭᱮᱫ ᱠᱚᱣᱟ, ᱠᱚᱭᱮᱫ ᱠᱚᱣᱟ, ᱢᱮᱱᱠᱷᱟᱱ ᱠᱚᱭ ᱠᱚᱭ ᱛᱮᱜᱮ ᱛᱤᱦᱤᱧ ᱟᱵᱚ ᱵᱚᱱ ᱰᱤᱝᱜᱽᱨᱟᱹᱣ ᱟᱠᱟᱱᱟ᱾ ᱪᱤᱠᱟᱹᱣ ᱠᱟᱱᱟ ᱵᱚᱱ? ᱛᱤᱦᱤᱧ ᱠᱚᱭ ᱠᱚᱭ ᱛᱮᱜᱮ ᱵᱚᱱ ᱰᱤᱝᱜᱽᱨᱟᱹᱣ ᱠᱟᱱᱟ, ᱠᱚᱭ ᱠᱚᱭ ᱛᱮᱜᱮ ᱵᱚᱱ ᱛᱟᱭᱱᱚᱢ ᱟᱠᱟᱱᱟ, ᱟᱨ ᱩᱱᱠᱩ ᱮᱢᱚᱜ ᱛᱮᱜᱮ ᱢᱮᱱᱟᱜ ᱠᱚᱣᱟ ᱟᱨ ᱵᱟᱠᱚ ᱮᱢᱟ ᱵᱚᱱ ᱠᱟᱱᱟ᱾ ᱮᱢᱟ ᱯᱮᱭᱟᱞᱮ, ᱵᱟᱠᱚ ᱮᱢᱟ ᱵᱚᱱ ᱠᱟᱱᱟ᱾ ᱠᱟᱨᱚᱱ ᱪᱮᱫ? ᱠᱟᱨᱚᱱ ᱪᱮᱫ ᱢᱮᱱᱟᱜᱼᱟ? ᱟᱵᱚ ᱪᱮᱫ ᱛᱟᱞᱟᱨᱮ ᱪᱮᱫ ᱠᱚᱢᱡᱩᱨᱤ ᱢᱮᱱᱟᱜᱼᱟ? ᱪᱮᱫ ᱞᱮᱠᱟ ᱟᱵᱚ ᱚᱠᱟᱴᱷᱮᱡ ᱵᱟᱝ ᱚᱠᱟᱴᱷᱮᱡ ᱟᱵᱚᱣᱟᱜ ᱢᱟᱱᱮ ᱵᱷᱩᱞ ᱢᱮᱱᱟᱜᱼᱟ, ᱜᱟᱹᱞᱛᱤ ᱢᱮᱱᱟᱜᱼᱟ ᱟᱵᱚᱣᱟᱜ ᱚᱠᱟᱴᱷᱮᱡ ᱵᱟᱝ? ᱦᱳᱭ, ᱟᱵᱚ ᱟᱹᱭᱩᱨᱤᱭᱟᱹ ᱠᱚᱴᱷᱮᱱ ᱜᱟᱹᱞᱛᱤ ᱢᱮᱱᱟᱜᱼᱟ, ᱟᱨ ᱵᱟᱝᱠᱷᱟᱱ ᱟᱵᱚᱣᱟᱜ ᱮᱡᱮᱱᱰᱟ ᱨᱮ ᱜᱟᱹᱞᱛᱤ ᱢᱮᱱᱟᱜᱼᱟ, ᱟᱨ ᱵᱟᱝᱠᱷᱟᱱ ᱠᱚᱠᱚᱭ ᱵᱟᱵᱚᱱ ᱵᱟᱲᱟᱭ ᱠᱟᱱᱟ᱾ ᱡᱩᱫᱤ ᱵᱚᱱ ᱢᱮᱱᱟ ᱠᱚᱠᱚᱭ ᱪᱮᱫ ᱞᱮᱠᱟ ᱵᱟᱵᱚᱱ ᱵᱟᱲᱟᱭ ᱠᱟᱱᱟ? ᱪᱮᱫ ᱞᱮᱠᱟ? ᱱᱚᱜᱼᱚᱭ ᱤᱧ ᱧᱮᱞ ᱠᱟᱜᱼᱟ, ᱡᱟᱦᱟᱸ ᱫᱚ ᱟᱹᱰᱤ ᱫᱤᱱᱚᱜ ᱞᱟᱦᱟᱨᱮ, ᱡᱟᱦᱟᱸ ᱵᱚᱱ ᱢᱤᱫᱴᱷᱮᱱ ᱡᱩᱫᱤ ᱰᱤᱮᱢ ᱚᱯᱷᱤᱥ ᱜᱷᱮᱨᱟᱣ ᱦᱩᱭᱩᱜ ᱠᱟᱱ ᱛᱟᱦᱮᱱᱟ ᱥᱮ ᱨᱳᱰ ᱪᱟᱠᱟ ᱡᱟᱢ ᱦᱩᱭᱩᱜ ᱠᱟᱱ ᱛᱟᱦᱮᱱᱟ, ᱫᱚᱢᱮ ᱞᱟᱭ, ᱫᱚᱢᱮ ᱞᱟᱭ, ᱫᱚᱢᱮ ᱞᱟᱭ ᱦᱚᱲ ᱠᱚ ᱡᱟᱣᱨᱟᱜ ᱠᱟᱱ ᱛᱟᱦᱮᱱᱟ, ᱟᱹᱰᱤ ᱥᱟᱸᱜᱮ ᱦᱚᱲ ᱠᱚ ᱡᱟᱣᱨᱟᱜ ᱠᱟᱱ ᱛᱟᱦᱮᱱᱟ᱾ ᱱᱮᱛᱟᱨ ᱡᱟ ᱩᱰᱤᱡ ᱦᱚᱲ ᱠᱚ ᱡᱟᱣᱨᱟᱜ ᱠᱟᱱᱟ᱾ ᱪᱮᱫᱟᱜ? ᱥᱚᱝᱜᱚᱴᱷᱚᱱ ᱩᱱᱟᱹᱜ ᱠᱚ ᱥᱟᱸᱜᱮ ᱪᱟᱵᱟᱭᱮᱱᱟ, ᱢᱮᱱᱠᱷᱟᱱ ᱥᱚᱝᱜᱚᱴᱷᱚᱱ ᱪᱮᱫᱟᱜ ᱩᱱᱟᱹᱜ ᱠᱚ ᱥᱟᱸᱜᱮᱭᱮᱱᱟ? ᱱᱚᱣᱟ ᱟᱹᱰᱤ ᱞᱟᱹᱴᱩ ᱠᱩᱠᱞᱤ ᱨᱮᱭᱟᱜ ᱠᱟᱛᱷᱟ᱾ ᱪᱮᱫ ᱡᱟᱦᱟᱸ ᱥᱚᱝᱜᱚᱴᱷᱚᱱ ᱢᱟᱨᱮ ᱥᱚᱝᱜᱚᱴᱷᱚᱱ ᱠᱚ ᱛᱟᱦᱮᱸ ᱠᱟᱱᱟ, ᱩᱱᱠᱩ ᱥᱚᱝᱜᱚᱴᱷᱚᱱ ᱪᱮᱫ ᱥᱚᱴᱷᱤᱠ ᱵᱟᱠᱚ ᱠᱟᱹᱢᱤᱭᱮᱫᱟ? ᱟᱨ ᱚᱠᱟ ᱠᱚ ᱥᱚᱝᱜᱚᱴᱷᱚᱱ ᱥᱚᱴᱷᱤᱠ ᱠᱚ ᱠᱟᱹᱢᱤᱭᱮᱫᱟ ᱥᱮ ᱵᱟᱝ ᱥᱚᱴᱷᱤᱠ ᱠᱚ ᱠᱟᱹᱢᱤᱭᱮᱫᱟ, ᱚᱱᱟ ᱟᱵᱚ ᱯᱟᱵᱽᱞᱤᱠ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱚᱱᱟᱛᱤᱧ ᱢᱮᱱᱫᱟ, ᱥᱚᱝᱜᱚᱴᱷᱚᱱ ᱠᱚ ᱟᱯᱮ ᱡᱟᱦᱟᱸᱴᱟᱜ ᱢᱤᱫ ᱴᱷᱮᱡᱚᱜ ᱯᱮ᱾ ᱟᱨᱮ ᱥᱚᱢᱟᱡᱽ ᱞᱟᱹᱜᱤᱫ, ᱟᱞᱮ ᱥᱚᱢᱟᱡᱽ ᱨᱮᱱ ᱦᱚᱲ ᱠᱟᱱᱟᱞᱮ, ᱯᱟᱵᱽᱞᱤᱠ ᱠᱟᱱᱟᱞᱮ ᱟᱞᱮ ᱫᱚ, ᱟᱯᱮ ᱥᱚᱢᱟᱡᱽ ᱞᱟᱹᱜᱤᱫ ᱯᱮ ᱠᱟᱹᱢᱤ ᱠᱟᱱᱟ, ᱛᱚ ᱟᱯᱮ ᱢᱤᱫ ᱴᱷᱮᱡᱚᱜ ᱯᱮ, ᱥᱚᱢᱟᱡᱽ ᱵᱚᱱ ᱢᱤᱫ ᱴᱷᱮᱡᱟ᱾ ᱠᱚᱠᱚᱭ ᱵᱟᱵᱚᱱ ᱵᱟᱰᱟᱭ ᱠᱟᱱᱟ᱾ ᱪᱮᱫ ᱞᱮᱠᱟ ᱠᱚᱠᱚᱭ ᱵᱟᱵᱚᱱ ᱵᱟᱰᱟᱭ ᱠᱟᱱᱟ? ᱠᱚᱠᱚᱭ ᱫᱚ ᱱᱚᱝᱠᱟ ᱛᱮ ᱵᱟᱵᱚᱱ ᱵᱟᱰᱟᱭ ᱠᱟᱱᱟ, ᱡᱮᱦᱮᱛᱩ ᱱᱚᱝᱠᱟ ᱨᱳᱰ ᱡᱟᱢ, ᱪᱟᱠᱟ ᱡᱟᱢ, ᱨᱮᱞ ᱡᱟᱢ, ᱱᱚᱝᱠᱟ ᱠᱟᱛᱮ ᱫᱚ ᱠᱚᱠᱚᱭ ᱛᱮᱫᱚ ᱵᱟᱝ ᱧᱟᱢᱚᱜᱚᱜᱼᱟ, ᱵᱟᱝ ᱧᱟᱢᱚᱜᱚᱜᱼᱟ᱾ ᱮᱠᱫᱚᱢ ᱥᱟᱯᱷᱟ ᱠᱟᱛᱷᱟ, ᱱᱚᱝᱠᱟ ᱨᱳᱰ ᱡᱟᱢ, ᱪᱟᱠᱟ ᱡᱟᱢ ᱠᱟᱛᱮ ᱵᱟᱝ ᱧᱟᱢᱚᱜᱚᱜᱼᱟ᱾ ᱧᱟᱢᱚᱜᱼᱟ ᱪᱤᱠᱟᱛᱮ? ᱵᱷᱳᱴ ᱡᱩᱢᱤᱫ ᱠᱟᱛᱮ, ᱵᱷᱳᱴ ᱮᱠᱛᱟ ᱠᱟᱛᱮ, ᱵᱷᱳᱴ ᱤᱭᱩᱱᱤᱴᱤ ᱠᱟᱛᱮ, ᱵᱷᱳᱴ ᱠᱚ ᱢᱤᱫ ᱴᱷᱮᱡ ᱠᱮᱫ ᱞᱮᱠᱷᱟᱱ ᱜᱮ ᱟᱵᱚ ᱡᱚᱛᱚ ᱠᱷᱚᱡ ᱵᱚᱱ ᱧᱮᱞ ᱫᱟᱲᱮ ᱠᱚᱣᱟ᱾ ᱧᱮᱞ ᱫᱟᱲᱮ ᱠᱮᱫ ᱠᱚᱣᱟ ᱵᱚᱱ ᱱᱩᱠᱩ ᱠᱩᱲᱢᱤ ᱠᱚ, ᱠᱩᱲᱢᱤ ᱠᱚ ᱢᱚᱴᱟᱢᱩᱴᱤ ᱢᱤᱫ ᱥᱚᱯᱛᱟᱦᱚ ᱞᱮᱠᱟ ᱠᱚ ᱨᱳᱰ ᱨᱮᱞ ᱠᱚ ᱡᱟᱢ ᱞᱮᱫᱟ ᱠᱚ, ᱢᱮᱱᱠᱷᱟᱱ ᱩᱱᱠᱩ ᱵᱷᱳᱴ ᱨᱮᱭᱟᱜ ᱯᱟᱣᱟᱨ ᱦᱚᱸ ᱛᱟᱦᱮᱸ ᱠᱟᱱᱟ᱾ ᱪᱮᱫ? ᱵᱷᱳᱴ ᱨᱮᱭᱟᱜ ᱯᱟᱣᱟᱨ ᱦᱚᱸ ᱛᱟᱦᱮᱸ ᱠᱟᱱᱟ᱾ ᱠᱤᱥᱟᱱ ᱟᱱᱫᱳᱞᱚᱱ ᱵᱚᱱ ᱧᱮᱞ ᱮᱫᱟ, ᱯᱟᱧᱡᱟᱵ ᱨᱮ ᱢᱩᱠᱷᱭᱚᱢᱚᱱᱛᱨᱤ ᱠᱚ ᱚᱪᱚᱜ ᱜᱚᱫ ᱠᱟᱫᱮᱭᱟ ᱵᱤᱡᱮᱯᱤ ᱠᱷᱚᱱ, ᱵᱤᱡᱮᱯᱤ ᱩᱱᱤ ᱠᱚ ᱚᱪᱚᱜ ᱜᱚᱫ ᱠᱟᱫᱮᱭᱟ᱾ ᱵᱷᱳᱴ ᱨᱮᱭᱟᱜ ᱯᱟᱣᱟᱨ, ᱢᱟᱱᱮ ᱟᱢ ᱥᱚᱨᱠᱟᱨ ᱵᱟᱢ ᱮᱢᱟ ᱞᱮᱭᱟ, ᱵᱷᱳᱴ ᱵᱟᱞᱮ ᱮᱢᱟᱢᱟ᱾ ᱱᱚᱣᱟ ᱪᱮᱫᱟᱜ ᱵᱟᱠᱚ ᱢᱮᱱᱮᱫ ᱠᱟᱱᱟ ᱥᱚᱝᱜᱚᱴᱷᱚᱱ ᱠᱚ? ᱱᱚᱣᱟ ᱪᱮᱫᱟᱜ ᱵᱟᱠᱚ ᱢᱮᱱᱮᱫ ᱠᱟᱱᱟ? ᱤᱧ ᱫᱚ ᱱᱚᱣᱟ ᱜᱮ ᱡᱚᱛᱚ ᱠᱷᱚᱱ ᱞᱟᱹᱴᱩ, ᱢᱟᱱᱮ, ᱵᱟᱹᱲᱤᱡ ᱤᱧ ᱧᱮᱞ ᱧᱟᱢ ᱮᱫᱟ ᱥᱚᱝᱜᱚᱴᱷᱚᱱ ᱠᱚᱣᱟᱜ ᱫᱚ᱾ ᱟᱨ ᱵᱷᱟᱹᱭ, ᱱᱚᱱ ᱯᱚᱞᱤᱴᱤᱠᱟᱞ ᱛᱮᱫᱚ ᱱᱤᱭᱟᱹ ᱪᱮᱫ ᱦᱚᱸ ᱵᱟᱝ ᱪᱤᱠᱟᱹᱜᱼᱟ᱾ ᱱᱚᱱ ᱯᱚᱞᱤᱴᱤᱠᱟᱞ ᱨᱮᱫᱚ ᱩᱱᱠᱩᱣᱟᱜ ᱜᱮ ᱞᱟᱵᱷ ᱦᱩᱭᱩᱜᱼᱟ, ᱚᱠᱚᱭ ᱠᱚ ᱪᱮᱛᱟᱱ ᱨᱮ ᱢᱮᱱᱟᱜ ᱠᱚᱣᱟ, ᱥᱴᱮᱴ ᱞᱮᱵᱮᱞ ᱨᱮᱱ ᱥᱚᱝᱜᱚᱴᱷᱚᱱ ᱨᱮ ᱚᱠᱚᱭ ᱠᱚ ᱢᱮᱱᱟᱜ ᱠᱚᱣᱟ, ᱞᱤᱰᱟᱨᱥᱤᱯ ᱠᱚ, ᱱᱮᱥᱱᱟᱞ ᱞᱮᱵᱮᱞ ᱨᱮ ᱚᱠᱚᱭ ᱠᱚ ᱥᱚᱝᱜᱚᱴᱷᱚᱱ, ᱢᱟᱱᱮ, ᱱᱮᱥᱱᱟᱞ ᱞᱮᱵᱮᱞ ᱢᱟ ᱵᱟᱠᱚ ᱧᱟᱢ ᱜᱮ, ᱥᱴᱮᱴ ᱞᱮᱵᱮᱞ ᱨᱮ ᱚᱠᱚᱭ ᱠᱚ ᱱᱮᱛᱨᱤᱛᱛᱚᱭᱮᱫ ᱠᱟᱱ, ᱩᱱᱠᱩ ᱠᱚᱜᱮ ᱞᱟᱵᱷ ᱠᱚ ᱧᱟᱢᱟ᱾ ᱢᱟᱧ ᱞᱟᱹᱭᱟᱫ ᱯᱮᱭᱟ, ᱱᱚᱱ ᱯᱚᱞᱤᱴᱤᱠᱟᱞ ᱨᱮᱫᱚ ᱱᱤᱭᱟᱹ ᱜᱮ, ᱟᱨ ᱮᱴᱟᱜ ᱠᱚᱫᱚ ᱵᱟᱠᱚ ᱧᱟᱢᱟ᱾ ᱚᱱᱟᱛᱤᱧ ᱢᱮᱱ ᱠᱟᱱᱟ, ᱡᱟᱦᱟᱸᱴᱟᱜ ᱥᱚᱝᱜᱚᱴᱷᱚᱱ ᱜᱮ ᱵᱷᱳᱴ ᱢᱤᱫ ᱦᱚᱪᱚ ᱠᱚ ᱛᱟᱵᱚᱱ ᱯᱮ, ᱟᱵᱚ ᱯᱟᱵᱽᱞᱤᱠ, ᱥᱟᱱᱛᱟᱲ ᱯᱟᱵᱽᱞᱤᱠ, ᱟᱹᱫᱤᱵᱟᱹᱥᱤᱭᱟᱜ ᱵᱷᱳᱴ ᱢᱤᱫ ᱴᱷᱮᱡ ᱛᱟᱵᱚᱱ ᱯᱮ, ᱢᱤᱫ ᱴᱷᱮᱡ ᱦᱚᱪᱚ ᱠᱚᱯᱮ᱾ ᱥᱚᱝᱜᱚᱴᱷᱚᱱ ᱨᱮᱱ ᱦᱚᱲ ᱱᱚᱣᱟ ᱞᱟᱹᱭ ᱪᱮᱫ ᱟᱠᱚ ᱯᱮ, ᱟᱸᱫᱟᱲᱤ ᱯᱟᱹᱛᱷᱟᱹᱲᱤ ᱱᱚᱱ ᱯᱚᱞᱤᱴᱤᱠᱟᱞ ᱠᱟᱛᱮ ᱤᱫᱤ ᱞᱮᱠᱚ ᱠᱷᱟᱱ ᱚᱫᱷᱤᱠᱟᱨ ᱫᱚ ᱵᱟᱵᱚᱱ ᱧᱟᱢᱟ᱾ ᱟᱨ ᱡᱟᱭᱡᱩᱜᱽ ᱜᱮ ᱱᱚᱝᱠᱟ ᱟᱵᱚᱨᱮᱱ ᱜᱚᱲᱚᱢ ᱦᱟᱲᱟᱢ ᱛᱟᱠᱚ ᱠᱚ ᱟᱱᱫᱳᱞᱚᱱ ᱟᱹᱜᱩ ᱠᱮᱫᱟ, ᱨᱳᱰ ᱪᱟᱠᱟ ᱠᱚ ᱡᱟᱢ ᱟᱹᱜᱩ ᱠᱮᱫᱟ, ᱤᱧ ᱵᱟᱵᱟ ᱛᱟᱠᱚ ᱨᱳᱰ ᱪᱟᱠᱟ ᱠᱚ ᱡᱟᱢ ᱟᱹᱜᱩ ᱠᱮᱫᱟ, ᱱᱤᱛᱚᱜ ᱟᱵᱚ ᱦᱚᱸᱵᱚᱱ ᱨᱳᱰ ᱪᱟᱠᱟ ᱵᱚᱱ ᱡᱟᱢ ᱤᱫᱤᱭᱟᱵᱚᱱ, ᱟᱱᱫᱳᱞᱚᱱ ᱤᱫᱤᱭᱟᱵᱚᱱ, ᱥᱚᱨᱠᱟᱨ ᱵᱚᱱ ᱜᱷᱮᱨᱟᱣ ᱤᱫᱤ ᱠᱚᱣᱟ, ᱟᱵᱚᱨᱮᱱ ᱜᱤᱫᱽᱨᱟᱹ ᱦᱚᱸ ᱤᱱᱠᱟ ᱜᱮ ᱪᱟᱞᱟᱜᱼᱟ, ᱢᱮᱱᱠᱷᱟᱱ ᱦᱚᱠ ᱚᱠᱟᱴᱟᱜ ᱠᱟᱱ ᱚᱱᱟ ᱫᱚ ᱵᱟᱵᱚᱱ ᱧᱟᱢᱟ᱾ ᱦᱚᱠ ᱧᱟᱢᱚᱜ ᱠᱷᱟᱱ ᱵᱷᱳᱴ ᱢᱤᱫ ᱴᱷᱮᱱ ᱦᱩᱭᱩᱜᱼᱟ᱾ ᱪᱮᱫᱟᱜ? ᱢᱩᱥᱞᱟᱹ ᱠᱚ ᱥᱚᱝᱠᱷᱟᱞᱚᱜᱷᱩ ᱜᱮᱭᱟ ᱠᱚ, ᱩᱱᱠᱩᱣᱟᱜ ᱵᱷᱳᱴ ᱢᱤᱫ ᱴᱷᱮᱱ ᱠᱚ ᱧᱩᱨᱦᱟᱹᱭᱟ᱾ ᱩᱱᱠᱩᱣᱟᱜ ᱵᱷᱳᱴ ᱪᱮᱫ ᱞᱮᱠᱟ ᱠᱚ ᱧᱩᱨᱦᱟᱹᱭᱮᱫ ᱠᱟᱱᱟ? ᱵᱚᱞᱮ, ᱟᱞᱮ ᱫᱚ ᱢᱚᱢᱚᱛᱟ ᱜᱮ ᱵᱷᱳᱴ ᱞᱮ ᱮᱢᱟᱭᱟ, ᱮᱴᱟᱜ ᱠᱚᱫᱚ ᱵᱟᱞᱮ ᱮᱢᱟ ᱠᱚᱣᱟ᱾ ᱟᱨ ᱵᱟᱝᱠᱷᱟᱱ ᱠᱚᱝᱜᱨᱮᱥ ᱜᱮ ᱵᱷᱳᱴ ᱞᱮ ᱮᱢᱟᱭᱟ᱾ ᱩᱱᱠᱩ ᱢᱚᱥᱡᱤᱫ ᱢᱚᱥᱡᱤᱫ ᱠᱚ ᱪᱟᱞᱟᱣ ᱜᱚᱫᱚᱜ ᱠᱟᱱᱟ ᱠᱚ, ᱢᱤᱫ ᱜᱚᱫᱚᱜ ᱠᱟᱱᱟ ᱠᱚ, ᱟᱠᱚᱣᱟᱜ ᱠᱟᱛᱷᱟ ᱠᱚ ᱢᱤᱫ ᱴᱷᱮᱡᱼᱟ, ᱟᱨ ᱩᱱᱤ ᱜᱮ ᱵᱷᱳᱴ ᱠᱚ ᱮᱢᱟᱭ ᱠᱟᱱᱟ, ᱟᱨ ᱠᱚ ᱡᱤᱛᱠᱟᱹᱨᱮᱫ ᱠᱟᱱᱟ, ᱟᱨ ᱩᱱᱠᱩᱣᱟᱜ ᱯᱟᱣᱟᱨ ᱪᱟᱞᱟᱜ ᱠᱟᱱᱟ᱾ ᱠᱩᱲᱢᱤ ᱢᱟᱦᱟᱛᱚ ᱠᱚᱣᱟᱜ ᱦᱚᱸ ᱚᱱᱟ ᱜᱮ ᱛᱟᱦᱮᱸ ᱠᱟᱱᱟ, ᱵᱷᱳᱴ ᱨᱮᱭᱟᱜ ᱯᱟᱣᱟᱨ᱾ ᱩᱱᱤ ᱫᱚ ᱜᱚᱴᱟ ᱳᱭᱮᱥᱴ ᱵᱮᱝᱜᱚᱞ ᱥᱮ ᱜᱚᱴᱟ ᱡᱷᱟᱲᱠᱷᱚᱸᱰ, ᱜᱚᱴᱟ ᱟᱥᱟᱢ ᱫᱚ ᱵᱟᱠᱚ ᱮᱥᱮᱫ ᱞᱮᱫᱼᱟ ᱠᱚ, ᱠᱷᱟᱹᱞᱤ ᱩᱱᱠᱩ ᱠᱚᱭᱮᱠᱴᱤ ᱡᱮᱞᱟ ᱨᱮᱜᱮ ᱠᱚ ᱮᱥᱮᱫ ᱞᱮᱫᱼᱟ ᱠᱚ ᱫᱚᱠᱠᱷᱤᱱ ᱵᱚᱝᱜᱚ ᱨᱮᱭᱟᱜ᱾ ᱛᱚ ᱚᱸᱰᱮ ᱡᱮᱦᱮᱛᱩ ᱩᱱᱠᱩᱣᱟᱜ ᱤᱭᱩᱱᱤᱴᱤ ᱚᱱᱠᱟ ᱛᱟᱦᱮᱸ ᱠᱟᱱᱟ ᱡᱮ ᱢᱤᱫᱴᱮᱱ ᱮᱢᱯᱤ ᱠᱚ ᱦᱤᱞᱟᱹᱣ ᱩᱛᱟᱹᱨᱮ ᱠᱟᱱ ᱛᱟᱦᱮᱱᱟ, ᱩᱱᱠᱩ ᱡᱟᱦᱟᱸ ᱥᱮᱫ ᱠᱚ ᱪᱟᱞᱟᱜᱼᱟ ᱢᱤᱫᱴᱮᱱ ᱮᱢᱯᱤ, ᱢᱤᱫᱴᱮᱱ ᱮᱢᱮᱞᱮ ᱱᱚᱝᱠᱟ ᱠᱚ ᱵᱷᱤᱸᱫᱟᱹᱲᱚᱜᱼᱟ ᱠᱚ, ᱢᱟᱱᱮ ᱡᱤᱛᱠᱟᱹᱨᱚᱜᱼᱟ ᱠᱚ ᱩᱱᱠᱩᱣᱟᱜ ᱵᱷᱳᱴ ᱛᱮ, ᱠᱩᱲᱢᱤ ᱠᱚᱣᱟᱜ ᱵᱷᱳᱴ ᱛᱮᱠᱚ ᱡᱤᱛᱟᱹᱜᱼᱟ, ᱠᱚᱭᱮᱠᱴᱤ ᱮᱢᱮᱞᱮ ᱠᱚ ᱡᱤᱛᱟᱹᱜᱼᱟ, ᱢᱤᱫᱴᱮᱡ ᱜᱟᱱ ᱵᱟᱨᱭᱟ ᱜᱟᱱ ᱮᱢᱯᱤ ᱠᱚ ᱡᱤᱛᱟᱹᱜᱼᱟ᱾ ᱦᱮᱸ, ᱱᱤᱭᱟᱹ ᱵᱚᱛᱚᱨ ᱦᱤᱡᱩᱜ ᱛᱟᱠᱚᱣᱟ ᱢᱩᱠᱠᱷᱚᱢᱚᱱᱛᱨᱤ ᱟᱨ ᱢᱚᱱᱛᱨᱤ ᱠᱚᱣᱟᱜ ᱫᱚ, ᱟᱨ ᱯᱟᱨᱴᱤ ᱨᱮᱱ ᱢᱟᱹᱞᱤᱠ ᱠᱚᱣᱟᱜ ᱫᱚ ᱱᱤᱭᱟᱹ ᱜᱮ ᱵᱚᱛᱚᱨ ᱦᱤᱡᱩᱜ ᱛᱟᱠᱚᱣᱟ᱾ ᱟᱨ ᱱᱤᱭᱟᱹ ᱵᱚᱱ ᱵᱚᱛᱚᱨ ᱦᱚᱪᱚ ᱞᱮᱠᱷᱟᱱ ᱜᱮ ᱟᱵᱚᱣᱟᱜ ᱦᱚᱠ, ᱢᱟᱱᱮ ᱚᱱᱮ ᱠᱚ ᱢᱮᱱ ᱞᱮᱠᱟ ᱦᱟᱴᱟᱜ ᱦᱟᱴᱟᱜ ᱵᱚᱱ ᱧᱟᱢᱟ᱾ ᱟᱨ ᱵᱟᱝᱠᱷᱟᱡ ᱱᱚᱝᱠᱟ ᱡᱮ ᱱᱚᱱ ᱯᱚᱞᱤᱴᱤᱠᱟᱞ ᱵᱚᱱ ᱛᱟᱦᱮᱱ ᱠᱷᱟᱡ ᱫᱚ ᱵᱟᱴᱟᱜ ᱵᱟᱴᱟᱜ ᱜᱮᱵᱚᱱ ᱛᱟᱦᱮᱱᱟ᱾ ᱛᱚ ᱚᱱᱟᱛᱮᱧ ᱢᱮᱛᱟ ᱯᱮᱭᱟᱹᱧ, ᱯᱚᱞᱤᱴᱤᱠᱟᱞ ᱛᱮᱵᱚᱱ ᱪᱟᱞᱟᱣ ᱞᱮᱱᱠᱷᱟᱱ ᱢᱤᱫᱴᱷᱮᱡ ᱠᱟᱛᱮ, ᱯᱚᱞᱤᱴᱤᱠᱟᱞ ᱛᱮᱵᱚᱱ ᱪᱟᱞᱟᱣ ᱞᱮᱱᱠᱷᱟᱱ ᱢᱤᱫᱴᱷᱮᱡ ᱠᱟᱛᱮ ᱛᱟᱦᱚᱞᱮ ᱦᱟᱴᱟᱜ ᱦᱟᱴᱟᱜ ᱵᱚᱱ ᱧᱟᱢᱟ, ᱟᱨ ᱱᱚᱱ ᱯᱚᱞᱤᱴᱤᱠᱟᱞ ᱛᱮᱵᱚᱱ ᱪᱟᱞᱟᱣ ᱞᱮᱱᱠᱷᱟᱱ ᱟᱵᱚ ᱯᱟᱵᱽᱞᱤᱠ ᱫᱚ ᱵᱟᱴᱟᱜ ᱵᱟᱴᱟᱜ ᱵᱚᱱ ᱧᱟᱢᱟ᱾ ᱢᱟ ᱮᱱᱠᱷᱟᱱ ᱵᱮᱥ ᱟᱨ ᱱᱟᱯᱟᱭ ᱛᱮᱜᱮ ᱛᱟᱦᱮᱱ ᱛᱟᱵᱚᱱ ᱯᱮ, ᱥᱚᱝᱜᱚᱴᱷᱚᱱ ᱠᱚ ᱱᱚᱝᱠᱟ ᱟᱞᱚᱯᱮ ᱵᱟᱹᱲᱤᱡ ᱛᱟᱵᱚᱱᱟ, ᱥᱚᱴᱷᱤᱠ ᱰᱟᱦᱟᱨ ᱛᱮ ᱟᱹᱭᱩᱨ ᱠᱚ ᱛᱟᱵᱚᱱ ᱯᱮ᱾ ᱟᱨ ᱟᱵᱚ ᱯᱟᱵᱽᱞᱤᱠ ᱦᱚᱲ ᱦᱚᱸ ᱚᱠᱚᱭᱴᱟᱜ ᱥᱚᱴᱷᱤᱠ ᱮ ᱢᱚᱡᱽ ᱮ ᱠᱟᱹᱢᱤᱭᱟ ᱩᱱᱤ ᱜᱮᱵᱚᱱ ᱯᱟᱸᱡᱟᱭᱮ ᱢᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱥᱟᱹᱜᱩᱱ ᱡᱚᱦᱟᱨ ᱥᱟᱞᱟᱜ ᱛᱮ ᱥᱚᱨᱦᱟᱭ ᱦᱚᱸ ᱛᱤᱭᱳᱜᱚᱜ ᱠᱟᱱᱟ, ᱥᱟᱹᱜᱩᱱ ᱥᱚᱨᱦᱟᱭ ᱥᱟᱞᱟᱜ ᱛᱮ ᱤᱧ ᱵᱤᱫᱟᱹᱧ ᱦᱟᱛᱟᱣᱮᱫ ᱠᱟᱱᱟ᱾ ᱡᱚᱦᱟᱨ᱾